ᱡᱚᱦᱟᱨ ᱜᱮ ᱜᱟᱛᱮ ᱠᱚ, ᱢᱤᱫᱴᱮᱡ 2.5 ᱠᱷᱚᱱ 3 ᱜᱷᱚᱱᱴᱟ ᱨᱮᱱᱟᱜ ᱯᱷᱤᱞᱢ ᱢᱟ ᱟᱵᱚ ᱵᱚᱦᱩᱛ ᱟᱥᱟᱱᱤ ᱛᱮᱵᱚᱱ ᱧᱮᱞ ᱯᱟᱨᱚᱢ ᱫᱟ, ᱞᱮᱠᱤᱱ ᱪᱮᱫ ᱠᱟᱹᱵᱷᱤ ᱵᱚᱱ ᱥᱚᱪ ᱠᱟᱜᱼᱟ ᱢᱤᱫᱴᱮᱡ ᱯᱷᱤᱞᱢ ᱪᱮᱫ ᱞᱮᱠᱟᱛᱮ ᱵᱟᱱᱟᱜ ᱠᱟᱱᱟ? ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱡᱚᱛᱚᱣᱟᱜ ᱰᱤᱴᱮᱞ ᱵᱚᱱ ᱵᱟᱲᱟᱭᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱩᱣᱟ ᱯᱮ ᱛᱟᱦᱮᱱ ᱛᱟᱵᱚᱱᱟ᱾ ᱜᱟᱛᱮ ᱠᱚ, ᱵᱷᱟᱨᱚᱛ ᱫᱩᱱᱤᱭᱟᱹ ᱨᱮᱱᱟᱜ ᱢᱤᱫᱴᱮᱡ ᱚᱱᱠᱟᱱᱟᱜ ᱫᱮᱥ ᱡᱟᱦᱟᱸ ᱫᱚ ᱥᱟᱱᱟᱢ ᱠᱷᱚᱱ ᱡᱟᱹᱥᱛᱤ ᱯᱷᱤᱞᱢ ᱫᱚ ᱟᱵᱚᱣᱟᱜ ᱵᱷᱟᱨᱚᱛ ᱫᱮᱥ ᱨᱮᱜᱮ ᱵᱟᱱᱟᱜ ᱠᱟᱱᱟ᱾ ᱢᱤᱫᱴᱮᱡ ᱨᱮᱠᱚᱨᱰ ᱮ ᱞᱟᱹᱭᱫᱟ ᱟᱵᱚᱣᱟᱜ ᱵᱷᱟᱨᱚᱛ ᱫᱮᱥ ᱨᱮ ᱯᱨᱚᱛᱮᱠ ᱥᱟᱞ 2 ᱠᱷᱚᱱ ᱞᱮ ᱠᱟᱛᱮ 3000 ᱛᱟᱠ 20 ᱟᱞᱟᱜᱽ ᱟᱞᱟᱜᱽ ᱞᱮᱝᱜᱩᱭᱮᱡᱽ ᱨᱮ ᱯᱷᱤᱞᱢ ᱵᱟᱱᱟᱜ ᱠᱟᱱᱟ᱾ ᱜᱟᱛᱮ ᱠᱚ, ᱟᱵᱚ ᱵᱷᱟᱨᱚᱛ ᱫᱮᱥ ᱨᱮ ᱴᱳᱴᱟᱞ ᱟᱵᱟᱫᱤ ᱢᱮᱱᱟᱜ ᱵᱚᱱᱟ 140 ᱠᱟᱨᱳᱲ᱾ ᱟᱨ ᱢᱤᱫᱴᱮᱡ ᱨᱤᱯᱳᱨᱴ ᱮ ᱞᱟᱹᱭᱫᱟ ᱠᱤ ᱟᱵᱚ ᱵᱷᱟᱨᱚᱛ ᱫᱮᱥ ᱨᱮ 10 ᱠᱟᱨᱳᱲ ᱦᱚᱲ ᱡᱟᱦᱟᱸ ᱢᱮᱱᱟᱜ ᱠᱚᱣᱟ, ᱯᱨᱚᱛᱮᱠ ᱥᱟᱞ ᱱᱩᱠᱩ ᱫᱚ ᱥᱤᱱᱮᱢᱟ ᱦᱚᱞ ᱨᱮ ᱪᱟᱞᱟᱣ ᱠᱟᱛᱮ ᱯᱷᱤᱞᱢ ᱠᱚ ᱧᱮᱞ ᱫᱟ᱾ ᱢᱮᱱ ᱫᱟᱲᱮᱭᱟᱜᱼᱟ ᱵᱚᱱ ᱡᱟᱦᱟᱸ ᱛᱤᱱᱟᱹᱜ ᱟᱵᱟᱫᱤ ᱢᱮᱱᱟᱜ ᱠᱚᱣᱟ, ᱚᱱᱟ ᱠᱷᱚᱱ 10% ᱦᱚᱲ ᱟᱵᱚᱣᱟᱜ ᱡᱟᱦᱟᱸ ᱢᱮᱱᱟᱜ ᱠᱚᱣᱟ, ᱩᱱᱠᱩ ᱫᱚ ᱥᱤᱱᱮᱢᱟ ᱦᱚᱞ ᱨᱮ ᱪᱟᱞᱟᱣ ᱠᱟᱛᱮ ᱯᱷᱤᱞᱢ ᱠᱚ ᱧᱮᱞ ᱮᱫᱟ᱾ ᱛᱚ ᱱᱤᱛᱚᱜ ᱫᱚ ᱫᱮᱞᱟ ᱵᱚᱱ ᱵᱟᱲᱟᱭᱟ ᱠᱤ ᱢᱤᱫᱴᱮᱡ ᱯᱷᱤᱞᱢ ᱪᱮᱫ ᱞᱮᱠᱟᱛᱮ ᱵᱟᱱᱟᱜ ᱠᱟᱱᱟ᱾ ᱜᱟᱛᱮ ᱠᱚ, ᱯᱷᱤᱞᱢ ᱵᱟᱱᱟᱜ ᱨᱮᱱᱟᱜ ᱥᱟᱱᱟᱢ ᱠᱷᱚᱱ ᱯᱮᱦᱞᱟ ᱥᱴᱮᱡᱽ ᱫᱚ ᱡᱟᱦᱟᱸ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱥᱴᱳᱨᱤ ᱮᱱᱰ ᱥᱠᱨᱤᱯᱴ᱾ ᱢᱤᱫᱴᱮᱡ ᱡᱟᱦᱟᱸ ᱥᱴᱳᱨᱤ ᱡᱟᱦᱟᱸᱭᱟᱜ ᱞᱟᱭᱤᱯᱷ ᱠᱷᱚᱱ ᱦᱚᱸ ᱨᱤᱞᱮᱴᱮᱰ ᱦᱩᱭ ᱫᱟᱲᱮᱭᱟᱜᱼᱟ, ᱢᱤᱫᱴᱮᱡ ᱡᱟᱦᱟᱸ ᱥᱴᱳᱨᱤ ᱡᱟᱦᱟᱸ ᱫᱚ ᱟᱵᱚᱣᱟᱜ ᱫᱮᱥ ᱠᱷᱚᱱ ᱦᱚᱸ ᱨᱤᱞᱮᱴᱮᱰ ᱦᱩᱭ ᱫᱟᱲᱮᱭᱟᱜᱼᱟ, ᱟᱨ ᱚᱱᱟ ᱥᱴᱳᱨᱤ ᱜᱮ ᱥᱟᱱᱟᱢ ᱠᱷᱚᱱ ᱞᱟᱦᱟ ᱨᱮᱫᱚ ᱥᱠᱨᱤᱯᱴ ᱨᱮᱠᱚ ᱵᱟᱫᱞᱟᱭᱮᱫᱟ᱾ ᱢᱤᱫᱴᱮᱡ ᱯᱨᱚᱯᱟᱨ ᱥᱠᱨᱤᱯᱴᱤᱝ ᱦᱩᱭᱩᱜ ᱠᱟᱱᱟ᱾ ᱩᱥᱠᱮ ᱵᱟᱫ ᱡᱟᱦᱟᱸ ᱥᱮᱠᱮᱱᱰ ᱥᱴᱮᱡᱽ ᱢᱮᱱᱟᱜᱼᱟ, ᱚᱱᱟ ᱫᱚ ᱦᱩᱭᱩᱜ ᱠᱟᱱ ᱛᱟᱵᱚᱱᱟ ᱯᱨᱤ ᱯᱨᱚᱰᱟᱠᱥᱚᱱ᱾ ᱯᱨᱤ ᱯᱨᱚᱰᱟᱠᱥᱚᱱ ᱫᱚ ᱢᱤᱫᱴᱮᱡ ᱚᱱᱠᱟᱱᱟᱜ ᱥᱴᱮᱡᱽ ᱠᱟᱱᱟ ᱡᱟᱦᱟᱸ ᱨᱮ ᱱᱚᱣᱟ ᱰᱤᱥᱟᱭᱤᱰ ᱦᱩᱭᱩᱜ ᱠᱟᱱᱟ ᱠᱤ ᱱᱚᱣᱟ ᱥᱴᱳᱨᱤ ᱨᱮ ᱥᱮ ᱱᱚᱣᱟ ᱯᱷᱤᱞᱢ ᱨᱮ ᱚᱠᱚᱭᱴᱟᱜ ᱦᱤᱨᱳᱭ ᱛᱟᱦᱮᱱᱟ, ᱚᱠᱚᱭᱴᱟᱜ ᱦᱤᱨᱳᱭᱤᱱᱮ ᱛᱟᱦᱮᱱᱟ, ᱟᱨ ᱚᱠᱚᱭᱴᱟᱜ ᱵᱷᱤᱞᱮᱱᱮ ᱛᱟᱦᱮᱱᱟ, ᱟᱨ ᱪᱮᱫ ᱞᱮᱠᱟᱱᱟᱜ ᱢᱚᱛᱞᱚᱵ ᱥᱩᱴᱤᱝ ᱞᱳᱠᱮᱥᱚᱱ ᱛᱟᱦᱮᱱᱟ, ᱟᱠᱟ ᱟᱠᱟ ᱡᱟᱭᱜᱟ ᱨᱮ ᱱᱚᱣᱟ ᱨᱮᱱᱟᱜ ᱥᱩᱴ ᱦᱩᱭᱩᱜᱼᱟ, ᱚᱠᱟᱨᱮ NOC ᱦᱟᱛᱟᱣ ᱦᱩᱭᱩᱜᱼᱟ, ᱥᱮ ᱚᱠᱟᱨᱮ ᱥᱩᱴᱤᱝ ᱥᱮᱴ ᱵᱮᱱᱟᱣ ᱦᱩᱭᱩᱜᱼᱟ, ᱡᱚᱛᱚ ᱱᱚᱣᱟ ᱪᱤᱡᱽ ᱰᱤᱥᱟᱭᱤᱰ ᱦᱩᱭᱩᱜ ᱠᱟᱱᱟ᱾ ᱚᱱᱟ ᱫᱚ ᱦᱩᱭᱩᱜ ᱠᱟᱱᱟ ᱯᱨᱤ ᱯᱨᱚᱰᱟᱠᱥᱚᱱ ᱥᱴᱮᱡᱽ ᱨᱮ᱾ ᱡᱟᱵ ᱯᱨᱤ ᱯᱨᱚᱰᱟᱠᱥᱚᱱ ᱯᱷᱟᱭᱱᱟᱞᱤ ᱠᱚᱢᱯᱞᱤᱴᱚᱜ ᱠᱟᱱᱟ, ᱠᱚᱢᱯᱞᱤᱴ ᱠᱟᱛᱮ ᱵᱟᱫ ᱟᱨ ᱢᱤᱫᱴᱮᱡ ᱥᱴᱮᱡᱽ ᱦᱤᱡᱩᱜ ᱠᱟᱱᱟ, ᱡᱟᱦᱟᱸ ᱥᱴᱮᱡᱽ ᱫᱚ ᱟᱵᱚ ᱵᱚᱱ ᱢᱮᱛᱟᱜ ᱠᱟᱱᱟ ᱯᱨᱚᱰᱟᱠᱥᱚᱱ᱾ ᱜᱟᱛᱮ ᱠᱚ, ᱯᱨᱚᱰᱟᱠᱥᱚᱱ ᱜᱮ ᱯᱷᱤᱞᱢ ᱨᱮᱱᱟᱜ ᱫᱚ ᱥᱟᱱᱟᱢ ᱠᱷᱚᱱ ᱢᱤᱫᱴᱮᱡ ᱦᱟᱨᱰ ᱥᱴᱮᱡᱽ ᱵᱚᱱ ᱢᱮᱱ ᱫᱟᱲᱮᱭᱟᱜᱼᱟ, ᱡᱟᱦᱟᱸ ᱨᱮ ᱢᱤᱫᱴᱮᱡ ᱯᱷᱤᱞᱢ ᱨᱮᱱᱟᱜ ᱥᱩᱴᱤᱝ ᱥᱴᱟᱨᱴᱚᱜ ᱠᱟᱱᱟ᱾ ᱟᱞᱟᱜᱽ ᱟᱞᱟᱜᱽ ᱞᱳᱠᱮᱥᱚᱱ ᱨᱮ, ᱟᱞᱟᱜᱽ ᱟᱞᱟᱜᱽ ᱢᱚᱛᱞᱚᱵ ᱞᱳᱠᱮᱥᱚᱱ ᱵᱚᱱ ᱢᱮᱱ ᱫᱟᱲᱮᱭᱟᱜᱼᱟ, ᱟᱞᱟᱜᱽ ᱟᱞᱟᱜᱽ ᱡᱟᱭᱜᱟ ᱨᱮ ᱱᱚᱣᱟ ᱯᱷᱤᱞᱢ ᱨᱮᱱᱟᱜ ᱥᱩᱴᱤᱝ ᱥᱴᱟᱨᱴᱚᱜ ᱠᱟᱱᱟ, ᱡᱟᱦᱟᱸ ᱨᱮᱫᱚ ᱠᱮᱢᱨᱟ ᱛᱟᱦᱮᱱᱟ, ᱞᱟᱭᱴᱤᱝ ᱛᱟᱦᱮᱱᱟ, ᱥᱟᱣᱩᱱᱰ ᱛᱟᱦᱮᱱᱟ, ᱟᱨ ᱱᱚᱣᱟ ᱡᱟᱦᱟᱸ ᱠᱞᱤᱯ ᱡᱟᱦᱟᱸ ᱵᱟᱱᱟᱜ ᱠᱟᱱᱟ, ᱚᱸᱰᱮ ᱵᱟᱨ ᱵᱟᱨ ᱢᱤᱥᱴᱮᱠ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱟᱵᱚ ᱡᱟᱦᱟᱸ 2 ᱢᱤᱱᱤᱴ ᱨᱮᱱᱟᱜ ᱠᱞᱤᱯ ᱵᱚᱱ ᱧᱮᱞ ᱮᱫᱟ, ᱠᱟᱹᱦᱤ ᱱᱟ ᱠᱟᱹᱦᱤ ᱚᱱᱟ 2 ᱢᱤᱱᱤᱴ ᱨᱮᱱᱟᱜ ᱠᱞᱤᱯ ᱵᱟᱱᱟᱣ ᱞᱟᱹᱜᱤᱫ ᱛᱮ ᱡᱟᱦᱟᱸ ᱱᱚᱣᱟ ᱯᱷᱤᱞᱢ ᱨᱮᱱ ᱡᱟᱦᱟᱸ ᱰᱟᱭᱨᱮᱠᱴᱚᱨ ᱢᱮᱱᱟᱜ ᱠᱚᱣᱟ, ᱩᱱᱠᱩ 2 ᱜᱷᱚᱱᱴᱟ ᱠᱷᱚᱱᱟᱜ ᱡᱟᱹᱥᱛᱤ ᱥᱚᱢᱚᱭ ᱠᱚ ᱦᱟᱛᱟᱣ ᱫᱟᱲᱮᱭᱟᱜᱼᱟ᱾ ᱪᱮᱫᱟᱜ ᱥᱮ ᱢᱤᱫᱴᱮᱡ ᱯᱟᱨᱯᱷᱮᱠᱴ ᱥᱚᱴ ᱦᱟᱛᱟᱣ ᱞᱟᱹᱜᱤᱫ ᱛᱮᱫᱚ ᱛᱷᱚᱲᱟ ᱵᱚᱦᱚᱛ ᱴᱟᱭᱤᱢ ᱫᱚ ᱞᱟᱜᱟᱜ ᱜᱮᱭᱟ, ᱟᱨ ᱱᱚᱣᱟ ᱯᱟᱨᱯᱷᱮᱠᱴ ᱥᱚᱴ ᱜᱮ ᱟᱵᱚ ᱡᱟᱦᱟᱸ ᱚᱰᱤᱭᱮᱱᱥ ᱢᱮᱱᱟᱜ ᱠᱚᱣᱟ, ᱩᱱᱠᱩ ᱠᱚ ᱠᱩᱥᱤᱭᱟᱜᱼᱟ᱾ ᱟᱨ ᱱᱚᱣᱟ ᱣᱟᱡᱟ ᱛᱮᱜᱮ ᱛᱤᱦᱤᱧ ᱟᱵᱚᱣᱟᱜ ᱵᱷᱟᱨᱚᱛ ᱫᱮᱥ ᱯᱷᱤᱞᱢ ᱤᱱᱰᱟᱥᱴᱨᱤ ᱠᱮ ᱢᱟᱢᱞᱮ ᱨᱮᱫᱚ ᱱᱟᱢᱵᱟᱨ 1 ᱨᱮ ᱢᱮᱱᱟᱜ ᱛᱟᱵᱚᱱᱟ᱾ ᱩᱥᱠᱮ ᱵᱟᱫ ᱱᱚᱣᱟ ᱥᱴᱮᱡ ᱡᱟᱵ ᱠᱚᱢᱯᱞᱤᱴᱚᱜ ᱠᱟᱱᱟ, ᱱᱚᱣᱟ ᱥᱩᱴᱤᱝ ᱟᱞᱟᱜᱽ ᱟᱞᱟᱜᱽ ᱡᱟᱭᱜᱟ ᱨᱮ ᱦᱩᱭᱩᱜ ᱠᱟᱱᱟ, ᱡᱮᱭᱥᱮ ᱠᱤ ᱢᱟᱱ ᱞᱮᱛᱮ ᱡᱟᱦᱟᱸ ᱨᱮ ᱛᱷᱟᱱᱟ ᱨᱮᱱᱟᱜ ᱥᱩᱴᱤᱝ ᱢᱮᱱᱟᱜᱼᱟ, ᱛᱚ ᱚᱸᱰᱮ ᱫᱚ ᱦᱳ ᱥᱟᱠᱛᱟ ᱦᱮ ᱠᱤ ᱥᱩᱴᱤᱝ ᱥᱮᱴ ᱠᱚ ᱵᱮᱱᱟᱣᱟ᱾ ᱥᱩᱴᱤᱝ ᱥᱮᱴ ᱢᱤᱫᱴᱮᱡ ᱚᱱᱠᱟᱱᱟᱜ ᱥᱮᱴ ᱡᱟᱦᱟᱸ ᱫᱚ ᱛᱷᱟᱱᱟ ᱞᱮᱠᱟ ᱜᱮ ᱵᱩᱡᱷᱟᱹᱜᱼᱟ᱾ ᱟᱜᱟᱨ ᱢᱟᱱ ᱞᱮᱛᱮ ᱡᱟᱦᱟᱸ ᱵᱚᱨᱰᱟᱨ ᱮᱨᱤᱭᱟ ᱨᱮ ᱥᱩᱴ ᱨᱮᱱᱟᱜ ᱢᱚᱛᱞᱚᱵ ᱞᱳᱠᱮᱥᱚᱱ ᱢᱮᱱᱟᱜᱼᱟ, ᱛᱚ ᱦᱩᱭ ᱫᱟᱲᱮᱭᱟᱜᱼᱟ ᱠᱤ ᱚᱱᱟ ᱵᱚᱨᱰᱟᱨ ᱮᱨᱤᱭᱟ ᱨᱮ NOC ᱦᱟᱛᱟᱣ ᱠᱟᱛᱮ ᱚᱸᱰᱮ ᱪᱟᱞᱟᱣ ᱠᱟᱛᱮ ᱠᱚ ᱥᱩᱴᱟ, ᱭᱟ ᱯᱷᱤᱨ ᱚᱱᱠᱟ ᱜᱮ ᱢᱤᱫᱴᱮᱡ ᱵᱚᱨᱰᱟᱨ ᱞᱮᱠᱟ ᱜᱮ ᱥᱩᱴᱤᱝ ᱥᱮᱴ ᱠᱚ ᱵᱮᱱᱟᱣ ᱫᱟᱲᱮᱭᱟᱜᱼᱟ᱾ ᱱᱚᱣᱟ ᱫᱚ ᱰᱤᱯᱮᱱᱰ ᱫᱟ ᱤᱱᱰᱟᱥᱴᱨᱤ ᱯᱟᱨ ᱠᱤ ᱚᱱᱟ ᱤᱱᱰᱟᱥᱴᱨᱤ ᱨᱮᱱ ᱡᱟᱦᱟᱸ ᱯᱨᱚᱰᱭᱩᱥᱟᱨ ᱢᱮᱱᱟᱭᱟ ᱩᱱᱤ ᱛᱤᱱᱟᱹᱜ ᱯᱚᱭᱥᱟᱭ ᱠᱷᱚᱨᱪᱟᱭᱮᱫᱟ᱾ ᱪᱮᱫᱟᱜ ᱥᱮ ᱢᱤᱫᱴᱮᱡ ᱥᱩᱴᱤᱝ ᱥᱮᱴ ᱵᱮᱱᱟᱣ ᱨᱮᱫᱚ ᱟᱹᱰᱤ ᱡᱟᱹᱥᱛᱤ ᱯᱚᱭᱥᱟ ᱦᱚᱸ ᱠᱷᱚᱨᱪᱟᱜ ᱠᱟᱱᱟ, ᱱᱚᱣᱟ ᱵᱟᱛ ᱦᱚᱸ ᱥᱟᱹᱦᱤ ᱜᱮᱭᱟ᱾ ᱩᱥᱠᱮ ᱵᱟᱫ ᱱᱤᱛᱚᱜ ᱫᱚᱵᱚᱱ ᱦᱤᱡᱩᱜ ᱠᱟᱱᱟ, ᱯᱨᱚᱰᱟᱠᱥᱚᱱ ᱦᱩᱭᱱᱟ, ᱩᱥᱠᱮ ᱵᱟᱫ ᱦᱩᱭᱩᱜ ᱠᱟᱱᱟ ᱯᱳᱥᱴ ᱯᱨᱚᱰᱟᱠᱥᱚᱱ᱾ ᱜᱟᱛᱮ ᱠᱚ, ᱯᱳᱥᱴ ᱯᱨᱚᱰᱟᱠᱥᱚᱱ ᱜᱮ ᱢᱤᱫᱴᱮᱡ ᱚᱱᱠᱟᱱᱟᱜ ᱥᱴᱮᱡ ᱠᱟᱱᱟ ᱯᱷᱤᱞᱢ ᱨᱮᱱᱟᱜ, ᱡᱟᱦᱟᱸ ᱨᱮᱫᱚ ᱯᱩᱨᱟᱹ ᱠᱮ ᱯᱩᱨᱟᱹ ᱠᱷᱮᱞ ᱡᱟᱦᱟᱸ ᱢᱮᱱᱟᱜᱼᱟ, ᱱᱚᱸᱰᱮ ᱜᱮ ᱢᱮᱱᱟᱜᱼᱟ᱾ ᱪᱮᱫᱟᱜ ᱥᱮ ᱱᱚᱣᱟ ᱥᱴᱮᱡ ᱨᱮᱫᱚ ᱡᱟᱦᱟᱸ ᱛᱤᱱᱟᱹᱜ ᱜᱮ ᱠᱞᱤᱯ ᱥᱩᱴ ᱦᱩᱭᱩᱜ ᱠᱟᱱᱟ, ᱡᱟᱦᱟᱸ ᱛᱤᱱᱟᱹᱜ ᱜᱮ ᱮᱯᱤᱥᱳᱰ ᱥᱩᱴ ᱦᱩᱭᱩᱜ ᱠᱟᱱᱟ, ᱱᱚᱣᱟ ᱡᱚᱛᱚ ᱠᱚᱢᱵᱟᱭᱤᱱᱚᱜ ᱠᱟᱱᱟ, ᱱᱚᱣᱟ ᱡᱚᱛᱚ ᱠᱚ ᱡᱩᱲᱟᱹᱣ ᱮᱫᱟ᱾ ᱟᱨ ᱡᱩᱲᱟᱹᱣ ᱠᱟᱛᱮ ᱵᱟᱫ ᱱᱚᱣᱟ ᱯᱩᱨᱟᱹ ᱯᱷᱤᱞᱢ ᱨᱮᱭᱟᱜ ᱮᱰᱤᱴᱤᱝ ᱱᱚᱣᱟ ᱨᱮᱜᱮ ᱦᱩᱭᱩᱜ ᱠᱟᱱᱟ᱾ ᱚᱱᱟ ᱫᱚ ᱟᱵᱚ ᱵᱚᱱ ᱢᱮᱱ ᱫᱟᱲᱮᱭᱟᱜᱼᱟ ᱥᱟᱣᱩᱱᱰ ᱤᱯᱷᱮᱠᱴ, ᱭᱟ ᱛᱚ ᱵᱚᱱ ᱢᱮᱱ ᱫᱟᱲᱮᱭᱟᱜᱼᱟ ᱠᱟᱞᱟᱨ ᱜᱨᱮᱰᱤᱝ, ᱢᱤᱣᱡᱤᱠ, ᱜᱟᱱᱟ, ᱥᱮ ᱟᱭᱢᱟ ᱜᱟᱱ ᱪᱤᱡᱽ ᱱᱚᱸᱰᱮ ᱜᱮ ᱦᱩᱭᱩᱜ ᱠᱟᱱᱟ, ᱡᱟᱦᱟᱸ ᱫᱚ ᱟᱵᱚ ᱯᱳᱥᱴ ᱯᱨᱚᱰᱟᱠᱥᱚᱱ ᱵᱚᱱ ᱢᱮᱛᱟᱜ ᱠᱟᱱᱟ᱾ ᱯᱳᱥᱴ ᱯᱨᱚᱰᱟᱠᱥᱚᱱ ᱥᱴᱮᱡ ᱨᱮᱫᱚ ᱡᱚᱛᱚ ᱪᱤᱡᱽ ᱠᱚᱢᱯᱞᱤᱴᱚᱜ ᱠᱟᱱᱟ᱾ ᱟᱨ ᱱᱚᱸᱰᱮ ᱪᱮᱫ ᱞᱮᱠᱟᱱ ᱯᱷᱤᱞᱢ ᱨᱮᱱᱟᱜ ᱠᱳᱣᱟᱞᱤᱴᱤ ᱛᱟᱦᱮᱱᱟ, ᱛᱤᱱᱟᱹᱜ ᱞᱮᱝᱜᱩᱭᱮᱡᱽ ᱨᱮ ᱛᱟᱦᱮᱱᱟ, ᱩᱥᱠᱮ ᱵᱟᱫ ᱯᱳᱥᱴ ᱯᱨᱚᱰᱟᱠᱥᱚᱱ ᱨᱮᱜᱮ ᱦᱩᱭᱩᱜ ᱠᱟᱱᱟ, ᱡᱟᱦᱟᱸ ᱫᱚ ᱟᱵᱚ ᱵᱚᱱ ᱢᱮᱱ ᱫᱟᱲᱮᱭᱟᱜᱼᱟ ᱰᱟᱵᱤᱝ᱾ ᱡᱮᱭᱥᱮ ᱢᱤᱫᱴᱮᱱ ᱥᱟᱣᱩᱛᱷ ᱯᱷᱤᱞᱢ ᱟᱵᱚ ᱵᱚᱱ ᱧᱮᱞ ᱮᱫᱟ, ᱟᱨ ᱥᱟᱣᱩᱛᱷ ᱯᱷᱤᱞᱢ ᱨᱮ, ᱥᱟᱣᱩᱛᱷ ᱯᱷᱤᱞᱢ ᱡᱟᱦᱟᱸ ᱛᱟᱦᱮᱱᱟ, ᱚᱱᱟᱨᱮ ᱦᱤᱱᱫᱤ ᱛᱮᱵᱚᱱ ᱧᱮᱞ ᱮᱫᱟ, ᱟᱵᱚᱣᱟᱜ ᱨᱚᱲ ᱵᱚᱱ ᱟᱸᱡᱚᱢ ᱮᱫᱟ, ᱞᱮᱠᱤᱱ ᱚᱱᱟ ᱫᱚ ᱨᱤᱭᱮᱞᱤᱴᱤ ᱵᱟᱝ ᱠᱟᱱᱟ᱾ ᱩᱱᱠᱩ ᱫᱚ ᱛᱮᱞᱜᱩ ᱛᱮᱠᱚ ᱵᱮᱱᱟᱣ ᱮᱫᱟ, ᱛᱟᱢᱤᱞ ᱛᱮᱠᱚ ᱵᱮᱱᱟᱣ ᱮᱫᱟ, ᱠᱟᱱᱱᱟᱲᱟ ᱛᱮᱠᱚ ᱵᱮᱱᱟᱣ ᱮᱫᱟ, ᱥᱮ ᱟᱨᱦᱚᱸ ᱟᱭᱢᱟ ᱜᱟᱱ ᱞᱮᱝᱜᱩᱭᱮᱡᱮᱥ ᱢᱮᱱᱟᱜᱼᱟ, ᱚᱱᱟ ᱛᱮᱠᱚ ᱵᱮᱱᱟᱣ ᱮᱫᱟ᱾ ᱞᱮᱠᱤᱱ ᱚᱱᱟ ᱯᱷᱤᱞᱢ ᱟᱵᱚ ᱥᱟᱱᱛᱷᱟᱞᱤ ᱨᱮᱵᱚᱱ ᱧᱮᱞ ᱧᱟᱢ ᱮᱫᱟ, ᱚᱱᱟ ᱨᱮᱱᱟᱜ ᱠᱟᱨᱚᱱ ᱫᱚ ᱠᱟᱱᱟ ᱰᱟᱵᱤᱝ᱾ ᱢᱚᱛᱞᱚᱵ ᱰᱟᱵᱤᱝ ᱦᱩᱭᱩᱜ ᱠᱟᱱᱟ, ᱚᱱᱟ ᱟᱣᱟᱡᱽ ᱜᱮ ᱰᱟᱵ ᱠᱟᱛᱮ ᱥᱟᱱᱛᱷᱟᱞᱤ ᱵᱷᱟᱥᱟ ᱛᱮᱠᱚ ᱨᱚᱲ ᱦᱚᱪᱚᱭᱮᱫ ᱠᱚᱣᱟ᱾ ᱛᱚ ᱱᱚᱣᱟ ᱫᱚ ᱦᱩᱭᱩᱜ ᱠᱟᱱᱟ ᱯᱨᱤ, ᱢᱚᱛᱞᱚᱵ ᱡᱟᱦᱟᱸ ᱯᱳᱥᱴ ᱯᱨᱚᱰᱟᱠᱥᱚᱱ ᱡᱟᱦᱟᱸ ᱥᱴᱮᱡᱮᱥ ᱢᱮᱱᱟᱜᱼᱟ, ᱱᱚᱣᱟ ᱨᱮ ᱦᱩᱭᱩᱜ ᱠᱟᱱᱟ᱾ ᱱᱚᱣᱟ ᱜᱮ ᱵᱚᱦᱩᱛ ᱤᱢᱯᱚᱨᱴᱮᱱᱴ ᱯᱟᱨᱴ ᱠᱟᱱᱟ᱾ ᱟᱨ ᱱᱚᱣᱟ ᱜᱮ ᱢᱤᱫᱴᱮᱡ ᱯᱷᱤᱞᱢ, ᱱᱚᱨᱢᱟᱞ ᱯᱷᱤᱞᱢ ᱢᱤᱫᱴᱮᱡ HD ᱨᱮ ᱠᱚᱱᱵᱷᱟᱨᱴ ᱫᱟᱭ ᱟᱨ ᱢᱤᱫᱴᱮᱡ ᱯᱷᱤᱞᱢ ᱯᱩᱨᱟᱹ ᱫᱩᱱᱤᱭᱟᱹ ᱩᱫᱩᱜ ᱞᱟᱹᱜᱤᱫ ᱯᱩᱨᱟᱹ ᱠᱮ ᱯᱩᱨᱟᱹ ᱛᱮᱭᱟᱨ ᱮ ᱛᱟᱦᱮᱱ ᱠᱟᱱᱟ᱾ ᱩᱥᱠᱮ ᱵᱟᱫ ᱦᱩᱭᱩᱜ ᱠᱟᱱᱟ, ᱟᱨ ᱚᱱᱟ ᱫᱚ ᱟᱹᱰᱤ ᱢᱮᱱ ᱫᱟᱲᱮᱭᱟᱜᱼᱟ ᱵᱚᱱ ᱟᱹᱰᱤ ᱜᱮ ᱱᱟᱯᱟᱭ ᱟᱨ ᱟᱹᱰᱤ ᱜᱮ ᱡᱚᱵᱚᱨᱡᱚᱥᱛ ᱥᱴᱮᱡᱮᱥ ᱦᱩᱭᱩᱜ ᱠᱟᱱᱟ᱾ ᱟᱨ ᱚᱱᱟ ᱫᱚ ᱦᱩᱭᱩᱜ ᱠᱟᱱᱟ ᱜᱟᱛᱮ ᱠᱚ, ᱨᱤᱞᱤᱡᱽ ᱮᱱᱰ ᱢᱟᱨᱠᱮᱴᱤᱝ᱾ ᱪᱮᱫᱟᱜ ᱥᱮ ᱢᱤᱫᱴᱮᱡ ᱯᱷᱤᱞᱢ ᱨᱤᱞᱤᱡᱽ ᱠᱷᱚᱱ ᱞᱟᱦᱟᱨᱮ ᱚᱱᱟ ᱥᱴᱮᱡᱮᱥ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱢᱟᱨᱠᱮᱴᱤᱝ ᱨᱮᱱᱟᱜ᱾ ᱪᱮᱫᱟᱜ ᱥᱮ ᱡᱟᱵ ᱛᱟᱠ ᱵᱟᱡᱟᱨ ᱨᱮ ᱦᱚᱲ ᱵᱟᱠᱚ ᱵᱟᱲᱟᱭᱟ ᱠᱤ ᱚᱠᱟᱴᱟᱜ ᱯᱷᱤᱞᱢ ᱦᱤᱡᱩᱜ ᱠᱟᱱᱟ, ᱚᱠᱟᱴᱟᱜ ᱯᱷᱤᱞᱢ ᱪᱮᱫ ᱞᱮᱠᱟ ᱢᱮᱱᱟᱜᱼᱟ, ᱱᱚᱣᱟ ᱯᱷᱤᱞᱢ ᱨᱮᱱᱟᱜ ᱠᱷᱟᱥᱤᱭᱚᱛ ᱪᱮᱫ ᱠᱟᱱᱟ, ᱛᱚ ᱱᱚᱣᱟ ᱛᱟᱭᱱᱚᱢ, ᱢᱚᱛᱞᱚᱵ ᱵᱚᱱ ᱢᱮᱱ ᱫᱟᱲᱮᱭᱟᱜᱼᱟ ᱯᱳᱥᱴ ᱯᱨᱚᱰᱟᱠᱥᱚᱱ ᱠᱮ ᱵᱟᱫ ᱜᱮ ᱢᱟᱨᱠᱮᱴᱤᱝ ᱞᱟᱹᱜᱤᱫ ᱛᱮ ᱢᱤᱫᱴᱮᱡ ᱯᱷᱤᱞᱢ ᱨᱮᱱᱟᱜ ᱴᱨᱮᱞᱟᱨ ᱩᱰᱩᱠᱚᱜ ᱠᱟᱱᱟ, ᱡᱟᱦᱟᱸ ᱫᱚ ᱯᱩᱨᱟᱹ ᱠᱮ ᱯᱩᱨᱟᱹ ᱦᱟᱨ ᱮᱠ ᱡᱟᱭᱜᱟ ᱨᱮ ᱱᱚᱣᱟ ᱨᱮᱱᱟᱜ ᱯᱨᱚᱪᱟᱨ ᱦᱩᱭᱩᱜ ᱠᱟᱱᱟ, ᱯᱳᱥᱴᱟᱨ ᱦᱟᱨ ᱮᱠ ᱡᱟᱭᱜᱟ ᱨᱮ ᱪᱷᱟᱯᱟᱜ ᱠᱟᱱᱟ, ᱟᱨ ᱡᱚᱛᱚ ᱦᱚᱲ ᱠᱚ ᱵᱟᱲᱟᱭ ᱫᱟᱲᱮᱭᱟᱜ ᱠᱟᱱᱟ ᱠᱤ ᱢᱤᱫᱴᱮᱡ ᱯᱷᱤᱞᱢ ᱢᱮᱱᱟᱜᱼᱟ ᱡᱟᱦᱟᱸ ᱫᱚ ᱥᱟᱱᱛᱷᱟᱞᱤ ᱨᱮᱱᱟᱜ ᱠᱟᱱᱟ, ᱢᱤᱫᱴᱮᱡ ᱯᱷᱤᱞᱢ ᱢᱮᱱᱟᱜᱼᱟ ᱡᱟᱦᱟᱸ ᱫᱚ ᱵᱚᱞᱤᱣᱩᱰ ᱨᱮᱱᱟᱜ ᱠᱟᱱᱟ, ᱢᱤᱫᱴᱮᱡ ᱯᱷᱤᱞᱢ ᱢᱮᱱᱟᱜᱼᱟ ᱡᱟᱦᱟᱸ ᱫᱚ ᱥᱟᱣᱩᱛᱷ ᱨᱮᱱᱟᱜ ᱠᱟᱱᱟ, ᱡᱟᱦᱟᱸ ᱫᱚ ᱱᱤᱛᱚᱜ ᱦᱟᱨ ᱮᱠ ᱡᱟᱭᱜᱟ ᱨᱮ ᱥᱮ ᱱᱚᱣᱟ ᱥᱤᱱᱮᱢᱟ ᱦᱚᱞ ᱨᱮ ᱞᱟᱜᱟᱜ ᱞᱟᱹᱜᱤᱫ, ᱟᱨ ᱡᱚᱛᱚ ᱦᱚᱲ ᱚᱱᱟ ᱯᱷᱤᱞᱢ ᱧᱮᱞ ᱞᱟᱹᱜᱤᱫ ᱮᱠᱥᱟᱭᱴᱮᱰ ᱠᱚ ᱛᱟᱦᱮᱱ ᱠᱟᱱᱟ᱾ ᱜᱟᱛᱮ ᱠᱚ, ᱟᱵᱚᱣᱟᱜ ᱡᱟᱦᱟᱸ ᱵᱷᱟᱨᱚᱛ ᱫᱤᱥᱚᱢ ᱢᱮᱱᱟᱜᱼᱟ, ᱴᱳᱴᱟᱞ 10 ᱠᱟᱨᱳᱲ ᱦᱚᱲ, 10 ᱠᱷᱚᱱ 15 ᱠᱟᱨᱳᱲ ᱦᱚᱲ ᱯᱷᱤᱞᱢ ᱧᱮᱞ ᱨᱮ, ᱦᱚᱞ ᱨᱮ ᱯᱷᱤᱞᱢ ᱧᱮᱞ ᱨᱮ ᱤᱱᱴᱟᱨᱮᱥᱴ ᱢᱮᱱᱟᱜ ᱛᱟᱠᱚᱣᱟ ᱟᱨ ᱱᱩᱠᱩ ᱠᱚ ᱧᱮᱞᱮᱫ ᱜᱮᱭᱟ᱾ ᱜᱟᱛᱮ ᱠᱚ, 10-15 ᱠᱟᱨᱳᱲ ᱦᱚᱲ ᱫᱚ ᱠᱳᱭ ᱠᱚᱢ ᱦᱚᱲ ᱫᱚ ᱵᱟᱠᱚ ᱦᱩᱭᱩᱜ ᱠᱟᱱᱟ᱾ ᱢᱤᱫᱴᱮᱡ ᱯᱷᱤᱞᱢ ᱟᱜᱟᱨ ᱞᱟᱜᱟᱣᱱᱟ, ᱢᱮᱱᱠᱷᱟᱱ 15 ᱠᱟᱨᱳᱲ ᱦᱚᱲ ᱠᱚ ᱧᱮᱞ ᱠᱮᱫᱟ, ᱢᱮᱱᱠᱷᱟᱱ ᱫᱚ ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱯᱷᱤᱞᱢ ᱛᱤᱱᱟᱹᱜ ᱡᱟᱹᱥᱛᱤ ᱢᱟᱨᱠᱮᱴᱤᱝ ᱫᱟᱲᱮᱭᱟᱜᱼᱟᱭ᱾ ᱩᱥᱠᱮ ᱵᱟᱫ ᱦᱩᱭᱩᱜ ᱠᱟᱱᱟ ᱯᱷᱟᱭᱱᱟᱞᱤ ᱡᱟᱦᱟᱸ ᱱᱚᱣᱟ ᱢᱟᱨᱠᱮᱴᱤᱝ ᱠᱮ ᱵᱟᱫ ᱫᱚ ᱦᱩᱭᱩᱜ ᱠᱟᱱᱟ ᱯᱷᱤᱞᱢ ᱨᱮᱱᱟᱜ ᱞᱟᱥᱴ ᱥᱴᱮᱡᱽ, ᱟᱨ ᱚᱱᱟ ᱫᱚ ᱦᱩᱭᱩᱜ ᱠᱟᱱᱟ ᱨᱤᱞᱤᱡᱤᱝ᱾ ᱡᱟᱵ ᱱᱚᱣᱟ ᱯᱷᱤᱞᱢ ᱨᱤᱞᱤᱡᱚᱜ ᱠᱟᱱᱟ, ᱚᱱᱟ ᱠᱷᱚᱱ ᱞᱟᱦᱟᱨᱮ ᱟᱹᱰᱤ ᱛᱟᱵᱟᱲᱛᱳᱲ ᱢᱟᱨᱠᱮᱴᱤᱝ ᱦᱩᱭᱩᱜ ᱠᱟᱱᱟ, ᱛᱟᱵᱟᱲᱛᱳᱲ ᱯᱳᱥᱴᱟᱨ ᱦᱟᱸᱰᱮ ᱱᱟᱰᱮ ᱥᱟᱴᱟᱜ ᱠᱟᱱᱟ᱾ ᱩᱥᱠᱮ ᱵᱟᱫ ᱡᱟᱦᱟᱸ ᱞᱟᱥᱴ ᱥᱴᱮᱡᱽ ᱦᱩᱭᱩᱜ ᱠᱟᱱᱟ ᱨᱤᱞᱤᱡᱤᱝ ᱨᱮ, ᱱᱚᱣᱟ ᱯᱷᱤᱞᱢ ᱨᱮᱱᱟᱜ ᱯᱩᱨᱟᱹ ᱠᱮ ᱯᱩᱨᱟᱹ ᱯᱷᱩᱞ ᱠᱟᱦᱟᱱᱤ ᱟᱫᱟᱨ ᱟᱞᱟᱜᱽ ᱟᱞᱟᱜᱽ OTT platform ᱨᱮ, ᱡᱮᱭᱥᱮ ᱠᱤ ᱵᱚᱱ ᱢᱮᱱ ᱫᱟᱲᱮᱭᱟᱜᱼᱟ ᱟᱵᱚᱣᱟᱜ ᱦᱚᱴᱥᱴᱟᱨ ᱦᱩᱭᱱᱟ, ᱥᱮ ᱟᱭᱢᱟ ᱜᱟᱱ ᱪᱤᱡᱽ ᱵᱚᱱ ᱢᱮᱱ ᱫᱟᱲᱮᱭᱟᱜᱼᱟ, ᱟᱭᱢᱟ ᱜᱟᱱ ᱡᱟᱦᱟᱸ OTT platform, ᱚᱱᱟᱨᱮ ᱱᱚᱣᱟ ᱯᱷᱤᱞᱢ ᱨᱤᱞᱤᱡᱚᱜ ᱠᱟᱱᱟ, ᱴᱤᱵᱷᱤ ᱨᱮ ᱱᱚᱣᱟ ᱯᱷᱤᱞᱢ ᱨᱤᱞᱤᱡᱚᱜ ᱠᱟᱱᱟ, ᱟᱨ ᱵᱚᱱ ᱢᱮᱱ ᱫᱟᱲᱮᱭᱟᱜᱼᱟ ᱡᱟᱦᱟᱸᱭ ᱥᱤᱱᱮᱢᱟ ᱦᱚᱞ ᱨᱮᱱ ᱡᱟᱦᱟᱸ ᱧᱮᱧᱮᱞ ᱦᱚᱲ ᱥᱚᱠᱤᱱ ᱢᱮᱱᱟᱜ ᱠᱚᱣᱟ, ᱩᱱᱠᱩ ᱫᱚ ᱱᱚᱝᱠᱟᱱᱟᱜ ᱯᱷᱤᱞᱢ ᱫᱚ ᱯᱷᱟᱨᱥᱴ ᱥᱳ ᱯᱷᱟᱨᱥᱴ ᱨᱮ ᱴᱤᱠᱤᱴ ᱠᱚ ᱠᱟᱴᱟᱣ ᱮᱫᱟ ᱟᱨ ᱪᱟᱞᱟᱣ ᱠᱟᱛᱮ ᱥᱤᱱᱮᱢᱟ ᱦᱚᱞ ᱨᱮ ᱱᱚᱣᱟ ᱯᱷᱤᱞᱢ ᱠᱚ ᱧᱮᱞ ᱮᱫᱟ᱾ ᱪᱮᱫᱟᱜ ᱥᱮ ᱜᱟᱛᱮ ᱠᱚ, ᱯᱷᱤᱞᱢ ᱧᱮᱞ ᱨᱮᱱᱟᱜ ᱡᱟᱦᱟᱸ ᱢᱟᱡᱟ ᱢᱮᱱᱟᱜᱼᱟ ᱥᱤᱱᱮᱢᱟ ᱦᱚᱞ ᱨᱮ, ᱚᱱᱟ ᱫᱚ ᱠᱩᱪ ᱟᱞᱟᱜᱽ ᱜᱮᱭᱟ᱾ ᱟᱨ ᱱᱚᱣᱟ ᱡᱟᱦᱟᱸ ᱯᱷᱤᱞᱢ ᱢᱮᱱᱟᱜᱼᱟ, ᱱᱚᱣᱟ ᱥᱴᱮᱡᱽ ᱨᱮᱜᱮ ᱦᱚᱲ ᱡᱟᱹᱥᱛᱤ ᱠᱚ ᱠᱩᱥᱤᱭᱟᱜ ᱠᱟᱱᱟ᱾ ᱡᱟᱦᱟᱸ ᱯᱷᱟᱥᱴ ᱨᱤᱞᱤᱡᱤᱝ ᱦᱩᱭᱩᱜ ᱠᱟᱱᱟ, ᱱᱚᱣᱟ ᱴᱟᱭᱤᱢ ᱨᱮᱜᱮ ᱡᱟᱹᱥᱛᱤ ᱠᱚ ᱠᱩᱥᱤᱭᱟᱜ ᱠᱟᱱᱟ᱾ ᱟᱨ ᱱᱚᱣᱟ ᱯᱷᱤᱞᱢ ᱱᱚᱜᱼᱚᱭ ᱱᱚᱝᱠᱟ ᱛᱮ ᱢᱤᱫᱴᱮᱡ ᱯᱷᱤᱞᱢ ᱵᱟᱱᱟᱜ ᱠᱟᱱᱟ, ᱟᱨ ᱱᱚᱣᱟ ᱯᱷᱤᱞᱢ ᱵᱟᱱᱟᱣ ᱠᱟᱛᱮ ᱯᱩᱨᱟᱹ ᱫᱩᱱᱤᱭᱟᱹ ᱨᱮᱱ ᱦᱚᱲ ᱠᱚ ᱧᱮᱞ ᱮᱫᱟ᱾ ᱜᱟᱛᱮ ᱠᱚ, ᱢᱤᱫᱴᱮᱡ ᱯᱷᱤᱞᱢ ᱵᱟᱱᱟᱣ ᱩᱱᱟᱹᱜ ᱟᱥᱟᱱ ᱠᱟᱢ ᱫᱚ ᱵᱟᱝ ᱠᱟᱱᱟ, ᱱᱚᱣᱟ ᱨᱮ ᱟᱭᱢᱟ ᱜᱟᱱ ᱠᱟᱢ ᱢᱮᱱᱟᱜᱼᱟ᱾ ᱟᱨ ᱯᱷᱟᱭᱱᱟᱞᱤ ᱱᱚᱣᱟ ᱠᱚ ᱥᱴᱮᱡᱽ ᱯᱩᱨᱟᱹ ᱠᱟᱛᱮ ᱜᱮ ᱢᱤᱫᱴᱮᱡ ᱯᱷᱤᱞᱢ ᱛᱮᱭᱟᱨᱚᱜ ᱠᱟᱱᱟ, ᱡᱟᱦᱟᱸ ᱫᱚ ᱟᱵᱚ 2-2.5 ᱜᱷᱚᱱᱴᱟ ᱨᱮ ᱢᱤᱫᱴᱮᱡ ᱯᱚᱯᱠᱚᱨᱱ ᱡᱚᱢ ᱡᱚᱢ ᱠᱟᱛᱮ ᱟᱹᱰᱤ ᱡᱟᱹᱥᱛᱤ ᱱᱚᱣᱟ ᱯᱷᱤᱞᱢ ᱤᱱᱡᱚᱭ ᱠᱟᱛᱮ ᱵᱚᱱ ᱧᱮᱞ ᱯᱟᱨᱚᱢ ᱫᱟ᱾ ᱞᱮᱠᱤᱱ ᱱᱚᱣᱟ ᱯᱷᱤᱞᱢ ᱨᱮ ᱟᱥᱞᱤ ᱢᱮᱦᱱᱚᱛ ᱫᱚ ᱡᱟᱦᱟᱸ ᱚᱱᱟ ᱨᱮᱱ ᱯᱟᱨᱫᱟ ᱠᱮ ᱯᱤᱪᱷᱮ ᱡᱟᱦᱟᱸ ᱦᱚᱲ ᱢᱮᱱᱟᱜ ᱠᱚᱣᱟ, ᱡᱟᱦᱟᱸ ᱯᱟᱨᱫᱟ ᱨᱮ ᱡᱟᱦᱟᱸᱭ ᱢᱮᱱᱟᱜ ᱠᱚᱣᱟ, ᱩᱱᱠᱩᱣᱟᱜ ᱟᱥᱞᱤ ᱢᱮᱦᱱᱚᱛ ᱫᱚ ᱠᱟᱱᱟ᱾ ᱱᱚᱣᱟ ᱨᱮᱱ ᱰᱟᱭᱨᱮᱠᱴᱚᱨ, ᱰᱟᱭᱨᱮᱠᱴᱚᱨᱟᱜ ᱟᱥᱞᱤ ᱢᱮᱦᱱᱚᱛ ᱫᱚ ᱠᱟᱱᱟ᱾ ᱯᱨᱚᱰᱭᱩᱥᱟᱨ ᱫᱚ ᱥᱤᱨᱯ ᱯᱚᱭᱥᱟᱭ ᱠᱷᱚᱨᱪᱟᱭ ᱛᱟᱦᱮᱱᱟ᱾ ᱚᱱᱟᱛᱮ ᱦᱟᱨ ᱮᱠ ᱪᱤᱡᱽ ᱞᱟᱦᱟ ᱠᱷᱚᱱ ᱜᱮ ᱯᱨᱤ ᱯᱞᱮᱱᱤᱝ ᱛᱟᱦᱮᱱ ᱠᱟᱱᱟ, ᱦᱟᱨ ᱮᱠ ᱪᱤᱡᱽ ᱞᱟᱦᱟ ᱫᱤᱱ ᱠᱷᱚᱱ ᱜᱮ ᱯᱨᱤ ᱯᱞᱮᱱᱤᱝ ᱛᱟᱦᱮᱱ ᱠᱟᱱᱟ, ᱯᱷᱤᱠᱥ ᱛᱟᱦᱮᱱ ᱠᱟᱱᱟ ᱠᱤ ᱱᱚᱣᱟ ᱫᱤᱱ ᱱᱤᱱᱟᱹᱜ ᱵᱟᱡᱮ ᱱᱚᱣᱟ ᱯᱷᱤᱞᱢ ᱨᱮᱱᱟᱜ ᱥᱩᱴᱤᱝ, ᱱᱚᱣᱟ ᱯᱟᱨᱴ ᱨᱮᱱᱟᱜ ᱥᱩᱴᱤᱝ ᱦᱩᱭᱩᱜᱼᱟ᱾ ᱪᱮᱫᱟᱜ ᱥᱮ ᱟᱭᱢᱟ ᱜᱟᱱ ᱫᱤᱠᱠᱟᱛ ᱢᱮᱱᱟᱜᱼᱟ, ᱞᱟᱭᱤᱴ ᱨᱮᱱᱟᱜ ᱤᱥᱩ, ᱟᱭᱢᱟ ᱜᱟᱱ ᱥᱤᱱ ᱨᱮᱱᱟᱜ ᱪᱮᱫ ᱥᱤᱱ ᱥᱩᱴ ᱦᱩᱭᱩᱜᱼᱟ, ᱱᱚᱣᱟ ᱯᱟᱨ ᱦᱚᱸ ᱰᱤᱯᱮᱱᱰ ᱮᱫᱟ, ᱩᱥᱠᱮ ᱵᱟᱫ ᱜᱮ ᱢᱤᱫᱴᱮᱡ ᱯᱷᱤᱞᱢ ᱛᱮᱭᱟᱨᱚᱜ ᱠᱟᱱᱟ᱾ ᱛᱚ ᱜᱟᱛᱮ ᱠᱚ, ᱛᱤᱦᱤᱧᱟᱜ ᱱᱚᱣᱟ ᱠᱟᱹᱴᱤᱡ ᱢᱟᱨᱟᱝ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱫᱟᱢᱫᱟᱨ ᱟᱨ ᱡᱟᱱᱫᱟᱨ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜᱼᱟ᱾ ᱛᱤᱦᱤᱧᱟᱜ ᱱᱚᱣᱟ ᱵᱷᱤᱰᱤᱭᱳ ᱟᱜᱟᱨ ᱛᱷᱚᱲᱟ ᱜᱟᱱ ᱦᱚᱸᱯᱮ ᱠᱩᱥᱤ ᱠᱟᱣᱫᱟ ᱟᱨ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱥᱮ ᱵᱷᱟᱨᱚᱛ ᱨᱮᱱᱟᱜ ᱚᱠᱟᱴᱟᱜ ᱥᱴᱮᱴ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱭᱢᱟ ᱟᱭᱢᱟ ᱡᱚᱦᱟᱨ, ᱡᱚᱦᱟᱨ᱾